ᱦᱚᱞᱟᱱᱚᱜ ᱵᱚᱦᱚᱲᱫᱟ ᱨᱮ ᱟᱵᱚᱨᱮᱱ ᱦᱚᱲ ᱯᱩᱞᱤᱥ ᱥᱟᱞᱟᱜ ᱛᱟᱯᱟᱢ ᱠᱟᱛᱮ ᱯᱩᱞᱤᱥ ᱠᱚ ᱫᱟᱞ ᱞᱟᱜᱟ ᱟᱠᱟᱫ ᱠᱚᱣᱟ᱾ ᱢᱮᱱᱫᱚ ᱯᱩᱞᱤᱥ ᱫᱟᱞ ᱞᱟᱜᱟ ᱥᱟᱶ ᱥᱟᱶᱛᱮ ᱟᱠᱚᱣᱟᱜ ᱜᱟᱹᱰᱤ ᱠᱚ ᱯᱩᱨᱟᱹ ᱠᱚ ᱪᱷᱤᱱ ᱪᱷᱚᱛᱚᱨ ᱩᱛᱟᱹᱨ ᱟᱠᱟᱫᱼᱟ᱾ ᱢᱮᱱᱫᱚ ᱴᱟᱭᱟᱨ ᱨᱟᱯᱟᱜ ᱠᱟᱛᱮ ᱦᱚᱨ ᱠᱚ ᱡᱟᱸᱜᱮ ᱫᱟᱨᱟᱢ ᱞᱮᱜᱼᱟ᱾ ᱪᱮᱫᱟᱜ, ᱪᱮᱫ ᱠᱷᱟᱹᱛᱤᱨ ᱱᱩᱱᱟᱹᱝ ᱟᱵᱚᱨᱮᱱ ᱦᱚᱲ ᱠᱚ ᱨᱟᱹᱜᱤᱭᱮᱱᱟ? ᱜᱷᱚᱴᱚᱱᱟ ᱱᱚᱝᱠᱟ ᱠᱟᱱᱟ ᱫᱚ, ᱢᱟᱦᱫᱮᱨ ᱦᱤᱞᱳᱜ ᱟᱹᱭᱩᱵ ᱵᱮᱲᱟ ᱢᱤᱫᱴᱟᱝ ᱟᱵᱚᱨᱮᱱ ᱠᱩᱲᱤ ᱜᱤᱫᱟᱹᱨ ᱵᱤᱧᱡᱷᱩᱣᱟ ᱟᱹᱛᱩ ᱨᱮ ᱢᱤᱫᱴᱟᱝ ᱢᱩᱥᱞᱟᱹ ᱠᱚᱲᱟ ᱟᱡ ᱵᱮᱵᱟᱹᱲᱤᱡ ᱮ ᱠᱟᱹᱢᱤ ᱞᱮᱜᱼᱟ, ᱢᱮᱱᱫᱚ ᱟᱡ ᱥᱟᱞᱟᱜ ᱱᱟᱦᱟᱪᱟᱨ ᱵᱮᱵᱟᱹᱲᱤᱡ ᱠᱟᱹᱢᱤ ᱞᱟᱹᱜᱤᱫ ᱮ ᱨᱤᱠᱟᱹ ᱞᱮᱜᱼᱟ᱾ ᱡᱩᱫᱤ ᱠᱩᱲᱤ ᱜᱤᱫᱽᱨᱟᱹ ᱩᱱ ᱚᱠᱛᱚ ᱨᱮ ᱵᱟᱭ ᱦᱚᱦᱚ ᱠᱮᱭᱟ ᱟᱨ ᱦᱚᱲ ᱵᱟᱝ ᱠᱚ ᱦᱮᱡ ᱠᱚᱜᱼᱟ, ᱢᱮᱱᱠᱷᱟᱱ ᱟᱡᱟᱜ, ᱢᱟᱱᱮ, ᱟᱡ ᱥᱟᱞᱟᱜ ᱯᱩᱨᱟᱹ ᱵᱮᱵᱟᱹᱲᱤᱡ ᱠᱟᱹᱢᱤ ᱦᱩᱭ ᱠᱚᱜᱼᱟ ᱦᱤᱱᱟᱹᱝ, ᱟᱡ ᱵᱚᱞᱟᱛᱠᱟᱨ ᱨᱮ ᱥᱤᱠᱟᱨ ᱠᱚᱜᱼᱟ ᱦᱤᱱᱟᱹᱝ᱾ ᱢᱮᱱᱠᱷᱟᱱ ᱩᱱᱤ ᱠᱚᱲᱟ ᱢᱩᱥᱞᱟᱹ ᱠᱚᱲᱟ ᱠᱟᱱᱟᱭ, ᱢᱤᱫᱴᱟᱝ ᱢᱩᱥᱞᱟᱹ ᱠᱚᱲᱟ᱾ ᱢᱟᱦᱫᱮᱨ ᱦᱤᱞᱳᱜ ᱵᱤᱧᱡᱷᱩᱣᱟ ᱟᱹᱛᱩ ᱨᱮ ᱩᱱᱤ ᱠᱚ ᱫᱟᱞ ᱵᱟᱲᱟ ᱠᱮᱫᱮᱭᱟ ᱦᱚᱲ ᱠᱚ ᱟᱨ ᱯᱩᱪᱩᱡ ᱠᱮᱫᱮ ᱠᱷᱟᱱ ᱠᱚ, ᱩᱱᱤ ᱠᱚᱲᱟᱭ ᱫᱟᱹᱲ ᱠᱮᱜᱼᱟ᱾ ᱫᱟᱹᱲ ᱠᱮᱫ ᱛᱟᱭᱚᱢ ᱥᱚᱸᱜᱮ ᱥᱚᱸᱜᱮ ᱱᱩᱠᱩ ᱛᱷᱟᱱᱟ ᱨᱮ FIR ᱠᱚᱠᱚ ᱮᱢ ᱠᱮᱫ ᱠᱷᱟᱱ ᱯᱩᱞᱤᱥ ᱵᱟᱞᱟ ᱪᱮᱫ ᱦᱚᱸ ᱠᱟᱨᱡᱟᱱᱩᱥᱴᱷᱟᱱ ᱵᱟᱭ ᱤᱫᱤᱭᱮᱜᱼᱟ᱾ ᱤᱱᱟᱹ ᱛᱟᱭᱚᱢ ᱠᱷᱟᱱ ᱚᱱᱟ ᱴᱚᱞᱟ ᱨᱮᱱ ᱦᱚᱲ ᱠᱚ ᱮᱢᱟᱱ ᱨᱟᱸᱜᱟᱣ ᱠᱟᱛᱮ ᱦᱚᱞᱟ ᱫᱚ ᱵᱚᱦᱚᱲᱫᱟ ᱨᱳᱰ ᱡᱟᱢ ᱞᱮᱜᱼᱟ ᱠᱚ, ᱵᱚᱦᱚᱲᱫᱟ ᱨᱳᱰ ᱵᱚᱱᱫ ᱞᱟᱹᱜᱤᱫ ᱠᱚ ᱦᱮᱡ ᱞᱮᱱᱟ᱾ ᱟᱨ ᱵᱚᱱᱫ ᱞᱟᱹᱜᱤᱫ ᱠᱚ ᱦᱮᱡ ᱞᱮᱱ ᱜᱷᱟᱹᱲᱤᱡ ᱜᱮ ᱯᱩᱞᱤᱥ ᱵᱟᱞᱟ ᱟᱵᱚᱨᱮᱱ ᱟᱭᱳ ᱦᱚᱲ ᱠᱚ ᱫᱟᱞ ᱠᱟᱛᱮᱫ ᱮ ᱥᱟᱦᱟ ᱠᱚᱣᱟ ᱢᱮᱱᱛᱮ ᱨᱤᱠᱟᱹ ᱞᱮᱜᱼᱟᱭ᱾ ᱫᱟᱞ ᱠᱟᱛᱮᱫ ᱮ ᱥᱟᱦᱟᱭᱮᱫ ᱠᱚ ᱛᱟᱦᱮᱸ ᱫᱚ᱾ ᱢᱮᱱᱠᱷᱟᱱ ᱦᱚᱲ ᱠᱚ ᱨᱟᱸᱜᱟᱣ ᱮᱱᱟ ᱟᱨ ᱠᱩᱫᱟᱹᱣ ᱠᱩᱫᱟᱹᱣ ᱛᱮᱠᱚ ᱫᱟᱞ ᱠᱮᱫ ᱠᱚᱣᱟ᱾ ᱟᱠᱚ ᱡᱟᱦᱟᱸ ᱜᱟᱹᱰᱤ ᱛᱮᱠᱚ ᱦᱮᱡ ᱞᱮᱱᱟ ᱯᱩᱞᱤᱥ ᱵᱟᱞᱟ, ᱚᱱᱟ ᱜᱟᱹᱰᱤ ᱠᱚᱠᱚ ᱫᱟᱞ ᱨᱟᱹᱯᱩᱫ ᱠᱟᱫᱟ᱾ ᱱᱚᱝᱠᱟ ᱜᱷᱚᱴᱚᱱᱟ ᱦᱩᱭ ᱟᱠᱟᱱᱟ᱾ ᱢᱮᱱᱫᱚ ᱟᱯᱮ ᱯᱮ ᱵᱟᱲᱟᱭ ᱟᱠᱟᱫ, ᱡᱟᱦᱟᱸ ᱨᱮᱜᱮ ᱱᱚᱝᱠᱟ ᱯᱨᱚᱴᱮᱥᱴ ᱦᱩᱭᱩᱜᱼᱟ, ᱩᱱᱠᱩ ᱯᱨᱚᱴᱮᱥᱴ ᱦᱚᱲ ᱫᱚ ᱛᱤᱥ ᱨᱮᱦᱚᱸ ᱵᱟᱝ ᱠᱚ ᱫᱟᱞ ᱠᱚᱣᱟ᱾ ᱟᱠᱚᱣᱟᱜ ᱨᱟᱹᱜᱤ ᱢᱤᱫᱴᱟᱝ ᱥᱟᱨᱥᱟᱣ ᱠᱚᱜᱼᱟ, ᱚᱱᱟ ᱫᱟᱞ ᱠᱟᱛᱮ ᱫᱟᱵᱟᱣ ᱞᱟᱹᱜᱤᱫ ᱚᱠᱟ ᱨᱮᱦᱚᱸ ᱵᱟᱠᱚ ᱪᱮᱥᱴᱟ ᱟᱠᱟᱫᱼᱟ᱾ ᱚᱱᱟ ᱟᱱᱫᱳᱞᱚᱱ ᱤᱫᱤ ᱠᱟᱛᱮ ᱟᱭᱤᱱ ᱠᱚ ᱵᱮᱱᱟᱣ ᱟᱠᱟᱱᱟ, ᱟᱨᱦᱚᱸ ᱢᱟᱨᱟᱝ ᱢᱟᱨᱟᱝ ᱠᱚᱴᱷᱳᱨ ᱟᱭᱤᱱ ᱵᱮᱱᱟᱣ ᱟᱠᱟᱱᱟ᱾ 2012 ᱨᱮᱱᱟᱜ ᱡᱩᱫᱤ ᱟᱱᱫᱳᱞᱚᱱ ᱵᱚᱱ ᱧᱮᱞᱟ, ᱢᱮᱱᱠᱷᱟᱱ ᱱᱚᱰᱮᱱᱤᱡ ᱯᱩᱞᱤᱥ ᱵᱟᱞᱟ ᱫᱚᱭ ᱨᱤᱠᱟᱹ ᱠᱮᱜᱼᱟ, ᱱᱩᱠᱩ ᱥᱟᱫᱷᱟᱨᱚᱱ ᱱᱤᱨᱤᱦᱚ ᱦᱚᱲ ᱠᱟᱱᱟ ᱠᱚ, ᱫᱟᱞ ᱠᱟᱛᱮ ᱤᱧ ᱫᱟᱵᱟᱣ ᱠᱚᱣᱟ᱾ ᱟᱨ ᱫᱟᱵᱟᱣ ᱠᱟᱛᱮ ᱟᱠᱚ ᱪᱮᱛᱟᱱ ᱨᱮ ᱱᱟᱦᱟᱪᱟᱨ ᱦᱩᱭᱩᱜ ᱢᱟ, ᱪᱮ ᱟᱠᱚ ᱪᱮᱛᱟᱱ ᱨᱮ ᱵᱚᱞᱟᱛᱠᱟᱨ ᱦᱩᱭᱩᱜ ᱢᱟ, ᱟᱠᱚ ᱪᱮᱛᱟᱱ ᱨᱮ ᱡᱟᱦᱟᱱᱟᱜ ᱜᱮ ᱦᱩᱭᱩᱜ ᱠᱟᱱᱟ ᱦᱩᱭᱩᱜ ᱢᱟ, ᱢᱮᱱᱠᱷᱟᱱ ᱱᱩᱠᱩ ᱢᱚᱪᱟ ᱠᱚ ᱠᱷᱩᱞᱟᱹ ᱠᱮᱫ ᱠᱷᱟᱱ ᱫᱟᱞ ᱠᱟᱛᱮ ᱤᱧ ᱫᱟᱵᱟᱣ ᱠᱚᱣᱟ᱾ ᱢᱮᱱᱠᱷᱟᱱ ᱟᱵᱚᱨᱤᱱ ᱦᱚᱲ ᱵᱟᱭ ᱴᱷᱤᱠᱟᱹ ᱟᱠᱟᱫ ᱠᱚᱣᱟ ᱯᱩᱞᱤᱥ ᱵᱟᱞᱟ ᱛᱤᱱᱟᱹᱝ ᱪᱮᱫ ᱞᱮᱠᱟᱱ ᱦᱚᱲ ᱠᱟᱱᱟ ᱠᱚ᱾ ᱚᱱᱟᱛᱮ ᱟᱡ ᱠᱚ ᱟᱠᱨᱚᱢᱚᱬ ᱨᱩᱣᱟᱹᱲ ᱠᱮᱫᱮ ᱠᱷᱟᱱ ᱫᱟᱹᱲ ᱠᱮᱜᱼᱟᱭ, ᱠᱩᱫᱟᱹᱣ ᱠᱩᱫᱟᱹᱣ ᱛᱮᱠᱚ ᱫᱟᱞ ᱠᱮᱫ ᱠᱚᱣᱟ᱾ ᱱᱚ ᱡᱚᱱ ᱠᱚ ᱟᱦᱟᱛ ᱟᱠᱟᱱᱟ ᱯᱩᱞᱤᱥ ᱵᱟᱞᱟ ᱠᱚ ᱢᱮᱱᱮᱜᱼᱟ᱾ ᱯᱩᱨᱟᱹ ᱱᱚᱣᱟ ᱱᱤᱭᱩᱡᱽ ᱨᱮ ᱪᱟᱹᱞᱩᱜ ᱠᱟᱱᱟ ᱫᱚ ᱱᱚ ᱡᱚᱱ ᱠᱚ ᱟᱦᱟᱛ ᱟᱠᱟᱱᱟ ᱯᱩᱞᱤᱥ ᱵᱟᱞᱟ᱾ ᱢᱮᱱᱠᱷᱟᱱ ᱟᱵᱚᱨᱮᱱ ᱛᱤᱱᱟᱹᱜ ᱦᱚᱲ ᱠᱚ ᱟᱦᱟᱛ ᱟᱠᱟᱱᱟ, ᱱᱚᱣᱟ ᱫᱚ ᱚᱠᱟ ᱨᱮᱦᱚᱸ ᱨᱤᱯᱳᱨᱴ ᱵᱟᱢ ᱧᱟᱢᱟ᱾ ᱟᱨ ᱨᱤᱯᱳᱨᱴ ᱨᱮ ᱪᱷᱟᱯᱟ ᱦᱚᱸ ᱵᱟᱠᱚ ᱪᱷᱟᱯᱟᱭᱟ᱾ ᱛᱮᱦᱮᱧ ᱯᱮᱯᱚᱨ ᱠᱚᱨᱮ ᱦᱚᱸ ᱵᱟᱯᱮ ᱧᱮᱞᱟ ᱫᱚ ᱛᱤᱱᱟᱹᱜ ᱦᱚᱲ ᱥᱟᱱᱛᱟᱲ ᱠᱚ ᱟᱦᱟᱛ ᱟᱠᱟᱱᱟ᱾ ᱠᱷᱟᱹᱞᱤ ᱟᱦᱟᱛ ᱮᱱᱟ ᱠᱚ ᱯᱩᱞᱤᱥ ᱵᱟᱞᱟ, ᱱᱚᱣᱟ ᱜᱮ ᱫᱩᱠ ᱠᱚ ᱵᱩᱡᱷᱟᱹᱣ ᱠᱮᱜᱼᱟ᱾ ᱢᱮᱱᱠᱷᱟᱱ ᱢᱤᱫᱴᱟᱝ ᱠᱩᱲᱤ ᱜᱤᱫᱟᱹᱨ ᱟᱡ ᱥᱟᱞᱟᱜ ᱱᱚᱝᱠᱟ ᱱᱟᱦᱟᱪᱟᱨ ᱦᱩᱭᱩᱜ ᱠᱟᱱᱟ, ᱩᱱᱤ ᱫᱳᱥᱤ ᱵᱟᱝ ᱠᱚ ᱥᱟᱵ ᱫᱟᱲᱮᱭᱟᱭ ᱠᱟᱱᱟ, ᱟᱨ ᱱᱩᱠᱩ ᱦᱚᱲ ᱪᱮᱛᱟᱱ ᱨᱮ ᱫᱟᱫᱟᱜᱤᱨᱤ ᱠᱚ ᱫᱮᱠᱷᱟᱣᱮᱜᱼᱟ᱾ ᱢᱮᱱᱫᱚ ᱟᱯᱮ ᱵᱟᱲᱟᱭ ᱯᱮ, ᱟᱯᱮ ᱪᱮᱛᱟᱱ ᱨᱮ ᱡᱟᱦᱟᱸ ᱛᱤᱱᱟᱹᱜ ᱱᱟᱦᱟᱪᱟᱨ ᱦᱩᱭᱩᱜ ᱨᱮᱦᱚᱸ, ᱡᱟᱦᱟᱸ ᱛᱤᱱᱟᱹᱜ ᱡᱟᱦᱟᱸ ᱞᱮᱠᱟ ᱦᱩᱭᱩᱜ ᱨᱮᱦᱚᱸ, ᱟᱯᱮ ᱫᱚ ᱥᱟᱦᱟᱣ ᱠᱟᱜ ᱯᱮ᱾ ᱡᱩᱫᱤ ᱢᱚᱪᱟ ᱯᱮ ᱠᱷᱩᱞᱟᱹᱭᱟ, ᱮᱱᱠᱷᱟᱱ ᱫᱟᱞ ᱯᱮ ᱡᱚᱢᱟ᱾ ᱱᱚᱣᱟ ᱜᱮ ᱢᱮᱱ ᱥᱟᱱᱟᱭᱮᱫ ᱠᱚᱣᱟ᱾ ᱦᱚᱞᱟ ᱫᱤᱱ ᱛᱟᱢᱟᱢ ᱯᱩᱨᱟᱹ ᱵᱚᱦᱚᱲᱫᱟ ᱵᱚᱱᱫ ᱛᱟᱦᱮᱸ ᱠᱟᱱᱟ, ᱯᱩᱨᱟᱹ ᱵᱚᱦᱚᱲᱫᱟ ᱵᱚᱱᱫ᱾ ᱟᱨ ᱟᱹᱭᱩᱵ ᱵᱮᱲᱟ ᱡᱟᱦᱟᱸ ᱢᱤᱫᱴᱟᱝ ᱟᱯᱚᱥᱤ ᱠᱚᱢᱯᱨᱚᱢᱟᱭᱤᱡᱽ ᱟᱠᱟᱫ ᱠᱚ, ᱪᱮᱫ ᱞᱮᱠᱟ ᱠᱚ ᱜᱟᱯᱟᱞᱢᱟᱨᱟᱣ ᱟᱠᱟᱫ, ᱚᱱᱟ ᱨᱮᱭᱟᱜ ᱠᱷᱚᱵᱚᱨ ᱟᱵᱚ ᱵᱟᱝ ᱵᱚ ᱵᱟᱲᱟᱭ ᱟᱠᱟᱫ᱾ ᱮᱱᱠᱷᱟᱱ ᱢᱤᱫᱴᱟᱝ ᱠᱚᱢᱯᱨᱚᱢᱟᱭᱤᱡᱽ ᱟᱠᱟᱱᱟ, ᱠᱤᱪᱷᱤ ᱛᱚ ᱯᱩᱞᱤᱥ ᱵᱟᱞᱟ ᱞᱟᱹᱭ ᱟᱠᱟᱫ ᱟᱭ, ᱫᱚ ᱤᱧ ᱱᱩᱭ ᱛᱤᱱᱟᱹᱜ ᱫᱤᱱ ᱵᱷᱤᱛᱤᱨ ᱤᱧ ᱥᱟᱵᱮᱭᱟ, ᱪᱮᱫ ᱤᱧ ᱪᱮᱠᱟᱭᱟ, ᱚᱱᱠᱟ ᱠᱟᱛᱮ ᱢᱤᱫᱴᱟᱝ ᱦᱚᱲ ᱠᱚ ᱥᱟᱱᱛᱤ ᱟᱠᱟᱱᱟ᱾ ᱵᱟᱝᱠᱷᱟᱱ ᱯᱩᱨᱟᱹ ᱟᱹᱭᱩᱵ ᱵᱷᱳᱨ ᱦᱚᱞᱟ ᱯᱨᱚᱫᱚᱨᱥᱚᱱ ᱛᱟᱦᱮᱸ ᱠᱟᱱᱟ᱾ ᱱᱚᱣᱟ ᱜᱷᱚᱴᱚᱱᱟ ᱤᱫᱤ ᱠᱟᱛᱮ ᱦᱤᱡᱩᱜ ᱠᱟᱱ ᱥᱚᱢᱚᱭ ᱨᱮ ᱪᱮᱫ ᱟᱯᱰᱮᱴ ᱛᱟᱦᱮᱱ ᱠᱟᱱᱟ, ᱚᱱᱟ ᱚᱵᱚᱥᱥᱳᱭ ᱵᱟᱲᱟᱭ ᱦᱚᱪᱚ ᱯᱮᱭᱟ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱦᱚᱲ ᱠᱚ ᱵᱟᱲᱟᱭ ᱢᱟ ᱟᱵᱚ ᱥᱟᱞᱟᱜ ᱱᱚᱝᱠᱟ ᱢᱤᱫᱴᱟᱝ ᱱᱟᱦᱟᱪᱟᱨ ᱦᱩᱭᱩᱜ ᱠᱟᱱ ᱨᱮᱦᱚᱸ ᱯᱩᱞᱤᱥ ᱵᱟᱞᱟ ᱚᱠᱟ ᱞᱮᱠᱟ ᱫᱟᱞ ᱠᱟᱛᱮᱫ ᱮ ᱫᱟᱵᱟᱣ ᱞᱟᱹᱜᱤᱫ ᱮ ᱪᱮᱥᱴᱟᱭᱮᱫᱼᱟ᱾ ᱡᱟᱦᱟᱸ ᱛᱤᱨᱮ ᱟᱡ ᱠᱚ ᱟᱠᱨᱚᱢᱚᱬ ᱨᱩᱣᱟᱹᱲ ᱠᱟᱱ ᱠᱷᱟᱱ ᱫᱟᱹᱲᱮᱜᱼᱟᱭ, ᱯᱩᱨᱟᱹ ᱪᱷᱤᱱ ᱪᱷᱚᱛᱚᱨ ᱩᱛᱟᱹᱨᱚᱜ ᱠᱟᱱᱟᱭ᱾